ᱱᱚᱣᱟ ᱠᱟᱛᱷᱟ ᱜᱮ ᱦᱩᱱᱟᱹᱝ ᱵᱤᱴᱤ ᱥᱚᱨᱢᱤᱞᱟ ᱦᱮᱢᱵᱨᱚᱢ ᱦᱟᱸᱥᱫᱟᱜ ᱜᱮ ᱢᱮᱱ ᱠᱮ, ᱱᱚᱣᱟ ᱠᱟᱛᱷᱟ ᱜᱮ ᱦᱩᱱᱟᱹᱝ ᱥᱟᱱᱛᱟᱲᱤ ᱵᱨᱚ ᱵᱚᱭᱦᱟ ᱛᱟᱹᱠᱤᱱ ᱜᱮᱠᱤᱱ ᱢᱮᱱ ᱠᱮ, ᱱᱚᱣᱟ ᱠᱟᱛᱷᱟ ᱜᱮ ᱡᱩᱫᱤ ᱤᱧ ᱜᱮ ᱦᱩᱱᱟᱹᱝ ᱤᱧ ᱢᱮᱱ ᱠᱮ᱾ ᱛᱚᱵᱮ ᱟᱯᱮ ᱥᱟᱱᱟᱢ ᱠᱚᱴᱷᱮᱱ ᱤᱧᱟᱹᱜ ᱠᱩᱠᱞᱤ ᱛᱟᱦᱮᱱᱟ, ᱛᱤᱥ ᱵᱚ ᱡᱩᱢᱤᱫᱚᱜᱼᱟ? ᱟᱨ ᱛᱤᱥ ᱱᱚᱝᱠᱟ ᱟᱵᱚᱨᱮᱱ ᱵᱚᱸᱜᱟ ᱵᱩᱨᱩ ᱵᱚ ᱯᱩᱥᱴᱟᱹᱣ ᱥᱟᱺᱦᱤᱡ ᱵᱚ ᱪᱤᱱᱦᱟᱹᱣ ᱠᱚᱣᱟ? ᱯᱟᱱᱛᱮᱭᱟᱹᱧ, ᱯᱟᱸᱡᱟᱭᱟᱹᱧ, ᱜᱚᱴᱟ ᱟᱥᱟᱢ, ᱜᱚᱴᱟ ᱵᱤᱦᱟᱨ, ᱜᱚᱴᱟ ᱡᱷᱟᱲᱠᱷᱚᱸᱰ ᱵᱚᱞᱚ ᱦᱩᱰ ᱦᱩᱰᱟᱹᱣ ᱠᱟᱛᱮ ᱯᱟᱱᱛᱮ ᱚᱰᱚᱠᱟᱹᱧ ᱵᱤᱫᱩ ᱪᱟᱸᱫᱟᱱ ᱛᱟᱹᱠᱤᱱᱟᱜ ᱠᱷᱚᱱ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱡᱤᱭᱟᱹᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱛᱚᱜ ᱱᱚᱣᱟ ᱵᱟᱨ ᱯᱚᱫ ᱟᱲᱟᱝ ᱠᱷᱟᱴᱚ ᱢᱟᱪᱷᱟ ᱵᱷᱤᱰᱤᱭᱳ ᱨᱮᱫᱚ ᱱᱟᱦᱟᱜ ᱤᱧᱟᱹᱜ ᱩᱭᱦᱟᱹᱨ ᱵᱤᱪᱟᱹᱨ ᱥᱟᱶᱛᱮ ᱛᱤᱱᱟᱹᱜ ᱜᱚᱴᱟᱝ ᱟᱯᱮ ᱥᱟᱱᱟᱢ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ ᱪᱮᱛᱟᱱ ᱨᱮ ᱠᱩᱠᱞᱤᱧ ᱫᱚᱦᱚᱭ ᱛᱟᱵᱚᱱᱟ᱾ ᱛᱚᱵᱮ ᱤᱧᱟᱹᱜ ᱩᱭᱦᱟᱹᱨ ᱵᱤᱪᱟᱹᱨ ᱟᱸᱡᱚᱢ ᱥᱟᱶᱛᱮ ᱤᱧᱟᱹᱜ ᱠᱩᱠᱞᱤ ᱨᱮᱱᱟᱜ ᱛᱮᱞᱟ ᱟᱯᱮ ᱥᱟᱱᱟᱢ ᱫᱤᱥᱚᱢ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ, ᱜᱟᱹᱠᱷᱩᱲᱤᱭᱟᱹ, ᱡᱟᱦᱟᱸ ᱛᱤᱱᱟᱹᱜ ᱜᱮ ᱢᱟᱨᱟᱝ ᱯᱩᱨᱩᱫᱷᱩᱞ ᱠᱚ ᱢᱮᱱᱟᱜ ᱟᱠᱟᱫ ᱯᱮ ᱛᱟᱵᱚᱱᱟ, ᱢᱤᱫ ᱰᱚᱸᱰᱮᱠ ᱚᱠᱛᱚ ᱚᱰᱚᱠ ᱠᱟᱛᱮ ᱤᱧᱟᱹᱜ ᱠᱩᱠᱞᱤ ᱨᱮᱱᱟᱜ ᱛᱮᱞᱟ ᱮᱢᱚᱜ ᱛᱟᱵᱚᱱ ᱯᱮ᱾ ᱟᱨ ᱡᱟᱦᱟᱸ ᱠᱚᱨᱮ ᱡᱩᱫᱤ ᱨᱚᱲ ᱨᱚᱲ ᱛᱮᱧ ᱵᱟᱹᱲᱤᱡ ᱵᱟᱹᱲᱛᱤ ᱜᱚᱫᱟ, ᱛᱚᱵᱮ ᱚᱱᱟ ᱠᱚ ᱞᱟᱹᱜᱤᱫ ᱫᱚ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱟᱹᱭᱩᱨᱤᱭᱟᱹ, ᱵᱤᱪᱟᱹᱨᱤᱭᱟᱹ, ᱫᱚᱨᱚᱫᱤᱭᱟᱹ, ᱜᱟᱹᱠᱷᱩᱲᱤᱭᱟᱹ, ᱡᱟᱦᱟᱸ ᱛᱤᱱᱟᱹᱜ ᱜᱮ ᱟᱵᱚ ᱥᱚᱢᱟᱡᱽ ᱥᱟᱶᱛᱟ ᱨᱮ ᱯᱩᱨᱩᱫᱷᱩᱞ ᱠᱚ ᱢᱮᱱᱟᱜ ᱟᱠᱟᱫ ᱯᱮ ᱛᱟᱵᱚᱱᱟ, ᱫᱟᱲᱮᱭᱟᱜ ᱠᱷᱟᱱ ᱯᱮ ᱤᱧ ᱯᱮ ᱤᱠᱟᱹ ᱠᱟᱹᱧ ᱛᱟᱵᱚᱱᱟ᱾ ᱛᱚᱵᱮ ᱤᱧᱟᱹᱜ ᱢᱚᱱᱮ ᱨᱮᱱᱟᱜ ᱩᱭᱦᱟᱹᱨ ᱵᱤᱪᱟᱹᱨ ᱱᱚᱣᱟ ᱜᱤᱧ ᱢᱮᱱᱟ, ᱱᱚᱜᱼᱚᱭ ᱟᱯᱮ ᱥᱟᱱᱟᱢ ᱠᱚᱯᱮ ᱟᱸᱡᱚᱢ ᱟᱠᱟᱫ ᱜᱮ ᱛᱟᱵᱚᱱᱟ ᱟᱨ ᱯᱮ ᱵᱟᱲᱟᱭ ᱟᱠᱟᱫ ᱜᱮ ᱛᱟᱵᱚᱱᱟ, ᱡᱟᱦᱟᱸ ᱫᱚ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ ᱡᱟᱦᱟᱸ ᱫᱚ ᱢᱟᱦᱟᱫᱮᱵ ᱢᱟᱨᱰᱤ ᱜᱚᱢᱠᱮ ᱛᱟᱹᱠᱤᱱᱟᱜ ᱛᱤᱱᱟᱹᱜ ᱜᱚᱴᱟᱝ ᱠᱟᱛᱷᱟ ᱠᱟᱢᱥᱟᱣ ᱟᱹᱪᱩᱨᱮᱱᱟ᱾ ᱚᱱᱟ ᱠᱚ ᱧᱮᱞ ᱵᱟᱲᱟ ᱠᱟᱛᱮ, ᱟᱡᱟᱜ ᱩᱭᱦᱟᱹᱨ ᱵᱤᱪᱟᱹᱨ ᱠᱚ ᱟᱸᱡᱚᱢ ᱵᱟᱲᱟ ᱠᱟᱛᱮ, ᱡᱟᱦᱟᱸ ᱫᱚ ᱢᱟᱦᱟᱫᱮᱵ ᱢᱟᱨᱰᱤ ᱜᱚᱢᱠᱮ ᱛᱟᱹᱠᱤᱱ ᱤᱫᱤ ᱠᱟᱛᱮ ᱤᱧ ᱦᱚᱸ ᱟᱹᱲᱛᱤ ᱵᱟᱹᱲᱛᱤ ᱠᱟᱛᱷᱟ ᱵᱟᱨ ᱯᱚᱫᱤᱧ ᱞᱟᱹᱭ ᱠᱟᱫ, ᱥᱚᱫᱚᱨ ᱠᱟᱫ, ᱥᱟᱢᱟᱝ ᱠᱟᱫ ᱜᱮᱭᱟ᱾ ᱛᱚᱵᱮ ᱚᱱᱟ ᱤᱫᱤ ᱠᱟᱛᱮ ᱢᱟᱦᱟᱫᱮᱵ ᱢᱟᱨᱰᱤ ᱜᱚᱢᱠᱮ ᱛᱟᱹᱠᱤᱱ ᱨᱮᱱ ᱥᱟᱯᱳᱨᱴᱟᱨ, ᱟᱹᱭᱩᱨᱤᱭᱟᱹ ᱪᱮ ᱥᱟᱨᱦᱟᱣᱤᱭᱟᱹ ᱠᱚ ᱯᱷᱳᱱ ᱠᱟᱛᱮ ᱛᱤᱱᱟᱹᱜ ᱜᱚᱴᱟᱝ ᱠᱟᱛᱷᱟ ᱠᱚ ᱥᱚᱫᱚᱨ ᱟᱠᱟᱫ, ᱥᱟᱢᱟᱝ ᱟᱠᱟᱫ ᱟᱨ ᱠᱩᱠᱞᱤ ᱦᱚᱸᱠᱚ ᱫᱚᱦᱚ ᱟᱠᱟᱫ᱾ ᱛᱚᱵᱮ ᱚᱱᱟ ᱠᱩᱠᱞᱤ ᱨᱮᱱᱟᱜ ᱛᱮᱞᱟ ᱫᱚ ᱱᱚᱣᱟ ᱫᱚ ᱦᱟᱸᱜ ᱵᱟᱝ ᱠᱟᱱᱟ᱾ ᱛᱮᱦᱮᱧᱟᱜ ᱱᱚᱣᱟ ᱤᱧᱟᱹᱜ ᱥᱟᱫᱷᱟᱨᱚᱱ ᱱᱚᱞᱮᱡᱽ, ᱤᱧᱟᱹᱜ ᱩᱭᱦᱟᱹᱨ ᱵᱤᱪᱟᱹᱨ ᱟᱯᱮ ᱠᱚ ᱛᱟᱞᱟ ᱛᱮᱧ ᱥᱚᱫᱚᱨ ᱥᱟᱢᱟᱝᱮᱜᱼᱟ᱾ ᱥᱟᱶᱛᱮ ᱛᱤᱱᱟᱹᱜ ᱜᱚᱴᱟᱝ ᱠᱩᱠᱞᱤ ᱱᱟᱦᱟᱜ ᱤᱧ ᱫᱚᱦᱚᱭᱮᱫ ᱛᱟᱵᱚᱱᱟ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱚᱜᱼᱚᱭ ᱚᱞ ᱪᱤᱠᱤ ᱟᱵᱚᱣᱟᱜ ᱡᱟᱱᱟᱢ ᱟᱲᱟᱝ ᱡᱟᱱᱟᱢ ᱯᱟᱹᱨᱥᱤ 100 ᱥᱮᱨᱢᱟ ᱯᱩᱨᱟᱹᱜ ᱚᱠᱛᱚ ᱨᱮ ᱢᱮᱱᱟᱜ ᱟᱠᱟᱫᱼᱟ᱾ ᱮᱱᱛᱮ ᱨᱮᱦᱚᱸ ᱟᱵᱚ ᱡᱚᱛᱚ ᱦᱚᱲ ᱚᱞ ᱪᱤᱠᱤ ᱡᱟᱱᱟᱢ ᱟᱲᱟᱝ ᱡᱟᱱᱟᱢ ᱯᱟᱹᱨᱥᱤ ᱵᱟᱝᱵᱚ ᱩᱨᱩᱢ ᱟᱠᱟᱫᱼᱟ, ᱵᱟᱝᱵᱚ ᱪᱮᱫ ᱟᱠᱟᱫᱼᱟ ᱟᱨ ᱚᱱᱟᱨᱮ ᱫᱩᱞᱟᱹᱲ ᱜᱚᱨᱚᱡᱽ ᱵᱟᱝᱵᱚ ᱥᱮᱛᱮᱧ ᱟᱠᱟᱫᱼᱟ, ᱵᱟᱝ ᱵᱚ ᱩᱭᱦᱟᱹᱨ ᱟᱠᱟᱫᱼᱟ᱾ ᱛᱚᱵᱮ ᱱᱚᱝᱠᱟ ᱫᱚ ᱛᱤᱱᱟᱹᱜ ᱫᱤᱱ ᱟᱨ ᱚᱠᱟ ᱦᱤᱞᱳᱜ, ᱚᱠᱟ ᱢᱟᱦᱟ, ᱚᱠᱟ ᱢᱟᱹᱥᱤᱦᱟ, ᱚᱠᱟ ᱥᱮᱨᱢᱟ ᱨᱮ ᱟᱵᱚᱣᱟᱜ ᱱᱚᱣᱟ ᱚᱞ ᱪᱤᱠᱤ ᱡᱟᱱᱟᱢ ᱟᱲᱟᱝ ᱡᱚᱛᱚ ᱦᱚᱲ ᱵᱚ ᱫᱩᱞᱟᱹᱲᱟ, ᱡᱚᱛᱚ ᱦᱚᱲ ᱵᱚ ᱪᱮᱫᱟ, ᱡᱚᱛᱚ ᱦᱚᱲ ᱵᱚ ᱩᱭᱦᱟᱹᱨᱟ? ᱛᱮᱦᱮᱧ ᱟᱵᱚ ᱡᱚᱛᱚ ᱦᱚᱲ ᱵᱟᱵᱚ ᱪᱮᱫ ᱟᱠᱟᱫ ᱛᱮ, ᱡᱚᱛᱚ ᱦᱚᱲ ᱵᱟᱵᱚ ᱴᱷᱤᱠᱟᱹ ᱟᱠᱟᱫ ᱛᱮ, ᱡᱚᱛᱚ ᱦᱚᱲ ᱵᱟᱵᱚ ᱩᱨᱩᱢ ᱟᱠᱟᱫ ᱛᱮ, ᱛᱮᱦᱮᱧᱟᱜ ᱟᱵᱚᱣᱟᱜ ᱱᱚᱣᱟ ᱡᱟᱱᱟᱢ ᱟᱲᱟᱝ ᱚᱞ ᱪᱤᱠᱤ ᱯᱟᱹᱨᱥᱤ ᱯᱚᱦᱟ ᱱᱚᱜᱼᱚᱭ 100 ᱥᱮᱨᱢᱟ ᱯᱩᱨᱟᱹᱜ ᱠᱟᱱ ᱨᱮᱦᱚᱸ ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱚᱱᱟ ᱛᱮᱜᱮ ᱯᱟᱞᱮ ᱱᱤᱛᱚᱜ ᱱᱚᱜᱼᱚᱭ ᱥᱤ ᱯᱤ ᱥᱤᱝ ᱦᱚᱸ ᱦᱟᱣ ᱞᱮᱠᱟ ᱟᱵᱚᱣᱟᱜ ᱡᱷᱟᱲᱠᱷᱚᱸᱰ ᱫᱤᱥᱚᱢ ᱨᱮ ᱚᱞ ᱪᱤᱠᱤ ᱥᱤᱯᱤ ᱡᱚᱢ ᱪᱟᱴᱮ ᱞᱮᱫ ᱛᱟᱦᱮᱸᱫ᱾ ᱛᱚᱵᱮ ᱱᱚᱣᱟ ᱤᱫᱤ ᱠᱟᱛᱮ ᱢᱟ ᱟᱹᱰᱤ ᱟᱭᱢᱟ ᱫᱚᱨᱚᱫᱤᱭᱟᱹ, ᱜᱟᱹᱠᱷᱩᱲᱤᱭᱟᱹ, ᱡᱩᱣᱟᱹᱱ ᱡᱩᱜᱩᱢᱟᱱ ᱠᱚ ᱵᱤᱨᱳᱫᱷ ᱟᱨ ᱵᱤᱨᱳᱫᱷ ᱨᱮᱜᱮ ᱠᱚ ᱛᱟᱦᱮᱸᱭᱮᱱᱟ, ᱡᱟᱦᱟᱸ ᱫᱚ ᱥᱤ ᱯᱤ ᱥᱤᱝ ᱟᱜ ᱯᱩᱛᱞᱟᱹ ᱫᱚᱦᱚᱱ ᱠᱟᱹᱢᱤ ᱦᱚᱨᱟ ᱧᱮᱞ ᱮᱱᱟ᱾ ᱛᱚᱵᱮ ᱟᱵᱚ ᱵᱚ ᱠᱩᱨᱩᱢᱩᱴᱩᱭᱟ ᱟᱹᱰᱤ ᱩᱥᱟᱹᱨᱟ, ᱟᱹᱰᱤ ᱞᱚᱜᱚᱱ, ᱡᱟᱦᱟᱸᱛᱮ ᱛᱤᱱᱟᱹᱜ ᱞᱚᱜᱚᱱ ᱟᱵᱚᱣᱟᱜ ᱚᱞ ᱪᱤᱠᱤ ᱡᱟᱱᱟᱢ ᱟᱲᱟᱝ ᱨᱟᱲᱟᱝ ᱨᱟᱲᱟᱝ ᱥᱟᱶᱛᱮ ᱫᱤᱱᱟᱹᱢ ᱦᱤᱞᱳᱜ ᱫᱟᱜ ᱫᱩᱞᱟᱜ ᱫᱟᱨᱮ ᱱᱟᱹᱲᱤ ᱞᱮᱠᱟ ᱥᱟᱜᱮᱱᱚᱜᱼᱟ, ᱞᱮᱜᱮᱡ ᱞᱮᱜᱮᱡ ᱧᱮᱞᱚᱜᱼᱟ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱚᱱᱟ ᱥᱟᱶ ᱥᱟᱶᱛᱮ ᱱᱚᱜᱼᱚᱭ ᱟᱵᱚᱨᱮᱱ ᱡᱟᱦᱟᱸ ᱛᱤᱱᱟᱹᱜ ᱜᱮ ᱵᱚᱸᱜᱟ ᱵᱩᱨᱩ ᱢᱮᱱᱟᱜ ᱟᱠᱟᱫ ᱠᱚᱣᱟ, ᱱᱩᱠᱩ ᱦᱚᱸ ᱡᱚᱛᱚ ᱵᱟᱝᱜᱤᱧ ᱴᱷᱤᱠᱟᱹ ᱟᱠᱟᱫ ᱠᱚᱣᱟ, ᱥᱮ ᱟᱹᱰᱤ ᱟᱭᱢᱟ ᱦᱚᱲ, ᱟᱹᱰᱤ ᱟᱭᱢᱟ ᱵᱚᱭᱦᱟ ᱢᱤᱥᱤ ᱠᱚ, ᱟᱹᱰᱤ ᱟᱭᱢᱟ ᱜᱚᱢᱠᱮ ᱠᱚ ᱵᱟᱝ ᱠᱚ ᱴᱷᱤᱠᱟᱹ ᱟᱠᱟᱫ ᱠᱚᱣᱟ᱾ ᱛᱚᱵᱮ ᱱᱚᱝᱠᱟ ᱴᱷᱤᱠᱟᱹ ᱠᱚᱣᱟ ᱵᱚ ᱛᱤᱥ ᱟᱨ ᱩᱨᱩᱢ ᱩᱭᱦᱟᱹᱨ ᱠᱚᱣᱟ ᱵᱚ ᱛᱤᱥ? ᱡᱟᱦᱟᱸ ᱞᱮᱠᱟ ᱢᱚᱦᱟᱫᱮᱵ ᱢᱟᱨᱰᱤ ᱜᱚᱢᱠᱮ ᱛᱟᱹᱠᱤᱱ ᱵᱤᱫᱩ ᱪᱟᱸᱫᱟᱱ ᱛᱟᱹᱠᱤᱱᱟᱜ ᱠᱟᱛᱷᱟᱭ ᱞᱟᱹᱭ ᱠᱮᱫ, ᱥᱚᱫᱚᱨ ᱥᱟᱢᱟᱝ ᱠᱮᱫ, ᱵᱤᱱ ᱵᱟᱱᱟᱢ ᱛᱮ, ᱵᱤᱱ ᱪᱟᱣᱟᱨ ᱛᱮ ᱱᱚᱝᱠᱟᱭ ᱛᱟᱦᱟᱸ ᱨᱮᱛᱟ ᱠᱮᱫᱼᱟ ᱫᱚ, ᱤᱧ ᱚᱱᱟ ᱛᱟᱦᱟᱸ ᱨᱮᱛᱟ ᱢᱚᱦᱟᱫᱮᱵ ᱢᱟᱨᱰᱤ ᱜᱚᱢᱠᱮᱭᱟᱜ ᱚᱱᱟ ᱜᱟᱹᱭ ᱞᱮᱠᱟᱱ ᱯᱟᱹᱜᱩᱨ ᱠᱟᱛᱷᱟ ᱵᱟᱝᱜᱤᱧ ᱠᱩᱥᱤᱭᱟᱜ ᱛᱮ ᱤᱧ ᱦᱚᱸ ᱵᱟᱨᱚ ᱥᱚᱛᱚᱨ ᱠᱟᱛᱷᱟᱧ ᱢᱮᱱ ᱠᱮᱫ ᱜᱮᱭᱟ᱾ ᱛᱚᱵᱮ ᱚᱱᱟ ᱤᱫᱤ ᱠᱟᱛᱮ ᱠᱩᱠᱞᱤ ᱢᱟ ᱢᱮᱱᱟᱜ ᱟᱠᱟᱫ ᱜᱮᱭᱟ᱾ ᱛᱚᱵᱮ ᱠᱩᱠᱞᱤ ᱨᱮᱱᱟᱜ ᱛᱮᱞᱟ ᱤᱧ ᱦᱚᱸ ᱟᱹᱰᱤ ᱞᱚᱜᱚᱱ ᱯᱟᱱᱛᱮᱭᱟᱹᱧ, ᱯᱟᱸᱡᱟᱭᱟᱹᱧ, ᱜᱚᱴᱟ ᱟᱥᱟᱢ, ᱜᱚᱴᱟ ᱵᱤᱦᱟᱨ, ᱜᱚᱴᱟ ᱡᱷᱟᱲᱠᱷᱚᱸᱰ ᱵᱚᱞᱚ ᱦᱩᱲ-ᱦᱩᱲᱟᱹᱣ ᱠᱟᱛᱮ ᱯᱟᱱᱛᱮ ᱚᱰᱚᱠᱟᱹᱧ ᱵᱤᱫᱩ ᱪᱟᱸᱫᱟᱱ ᱛᱟᱹᱠᱤᱱᱟᱜ ᱠᱷᱚᱸᱰ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱯᱮ ᱪᱮᱫ ᱯᱮ ᱩᱭᱦᱟᱹᱨᱟ ᱤᱧᱟᱹᱜ ᱠᱟᱛᱷᱟ ᱟᱸᱡᱚᱢ ᱵᱟᱲᱟ ᱠᱟᱛᱮ? ᱤᱧ ᱢᱟ ᱟᱹᱰᱤ ᱜᱚᱴᱟᱝ ᱜᱮ ᱢᱮᱢᱮᱱ ᱥᱟᱱᱟ ᱟᱠᱟᱫᱤᱧᱟ᱾ ᱛᱚᱵᱮ ᱤᱧᱟᱹᱜ ᱱᱚᱣᱟ ᱟᱹᱲᱛᱤ ᱵᱟᱹᱲᱛᱤ ᱠᱟᱛᱷᱟ ᱟᱸᱡᱚᱢ ᱞᱟᱹᱜᱤᱫ ᱟᱯᱮ ᱚᱠᱛᱚ ᱜᱮ ᱛᱟᱯᱮ ᱵᱟᱝ ᱠᱩᱲᱟᱹᱜ ᱛᱟᱵᱚᱱᱟ᱾ ᱛᱚᱵᱮ ᱮᱱᱛᱮ ᱨᱮᱦᱚᱸ ᱠᱷᱟᱴᱚ ᱢᱚᱪᱟᱛᱮ ᱤᱧ ᱥᱚᱫᱚᱨᱮᱜᱼᱟ, ᱤᱧ ᱨᱚᱲᱮᱜᱼᱟ, ᱟᱯᱮ ᱩᱭᱦᱟᱹᱨ ᱠᱟᱛᱮ, ᱟᱯᱮ ᱵᱤᱪᱟᱹᱨ ᱠᱟᱛᱮ ᱞᱟᱹᱭ ᱛᱟᱵᱚᱱ ᱯᱮ ᱤᱧ ᱪᱮᱫ ᱤᱧ ᱢᱮᱢᱮᱱ ᱠᱟᱱᱟ, ᱢᱮᱱᱠᱷᱟᱱ ᱤᱧ ᱢᱟ ᱵᱟᱹᱧ ᱴᱷᱤᱠᱟᱹ ᱡᱚᱝ ᱠᱟᱱᱟ ᱪᱮᱫ ᱤᱧ ᱨᱚᱲ ᱠᱟᱱᱟ ᱢᱮᱱᱛᱮ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱡᱟᱦᱟᱸ ᱫᱚ ᱢᱟᱦᱟᱫᱮᱵ ᱢᱟᱨᱰᱤ ᱜᱚᱢᱠᱮ ᱛᱟᱹᱠᱤᱱᱟᱜ ᱠᱟᱛᱷᱟ ᱜᱤᱧ ᱢᱮᱱ ᱜᱚᱫᱟ, ᱡᱟᱦᱟᱸ ᱫᱚ ᱱᱤᱛᱚᱜ ᱠᱤᱱ ᱢᱮᱱ ᱠᱮᱜᱼᱟ, ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱫᱚᱠᱤᱱ ᱵᱟᱝ ᱠᱟᱱᱟ᱾ ᱚᱱᱟ ᱥᱟᱶ ᱥᱟᱶᱛᱮ ᱡᱟᱦᱟᱸ ᱫᱚ ᱯᱷᱳᱱ ᱛᱮᱠᱤᱱ ᱢᱮᱛᱟᱫᱤᱧ ᱛᱟᱦᱮᱸᱫ ᱥᱤᱛᱩᱞᱟᱞ ᱥᱚᱨᱮᱱ, ᱱᱩᱠᱤᱱ ᱦᱚᱸ ᱱᱚᱣᱟ ᱠᱟᱛᱷᱟ ᱠᱤᱱ ᱢᱮᱱ ᱠᱮᱜᱼᱟ ᱟᱨ ᱱᱚᱣᱟ ᱜᱮ ᱴᱷᱟᱹᱣᱠᱟᱹ ᱠᱤᱱ ᱢᱮᱱᱮᱜᱼᱟ ᱡᱮ ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱵᱟᱝ ᱠᱟᱱᱟ ᱠᱤᱱ᱾ ᱚᱠᱚᱭ ᱵᱟᱲᱟᱭᱟ ᱚᱠᱟ ᱞᱮᱠᱟᱱ ᱠᱷᱚᱸᱰ? ᱟᱨ ᱢᱮᱱᱟᱜ ᱠᱷᱟᱱ, ᱵᱟᱲᱟᱭ ᱠᱷᱟᱱ ᱫᱮ ᱥᱚᱫᱚᱨ ᱢᱮ, ᱥᱟᱢᱟᱝ ᱢᱮ᱾ ᱢᱟᱦᱟᱫᱮᱵ ᱢᱟᱨᱰᱤ ᱜᱚᱢᱠᱮ ᱫᱚ ᱢᱤᱫᱴᱟᱝ ᱯᱨᱩᱯᱷ, ᱢᱤᱫᱴᱟᱝ ᱯᱨᱚᱢᱟᱬᱮ ᱫᱮᱠᱷᱟᱣ ᱟᱠᱟᱫᱼᱟ᱾ ᱚᱱᱟᱛᱮ ᱱᱩᱭ ᱫᱚ ᱢᱤᱫᱴᱟᱝ ᱪᱮᱞᱮᱧᱡᱽ ᱞᱮᱠᱟᱱ ᱠᱟᱛᱷᱟ ᱦᱚᱸᱭ ᱞᱟᱹᱭ ᱥᱚᱫᱚᱨ ᱥᱟᱢᱟᱝ ᱫᱟᱲᱮ ᱟᱠᱟᱣᱫᱼᱟ᱾ ᱟᱨ ᱚᱱᱟᱜᱮ ᱥᱟᱹᱨᱤ ᱟᱨ ᱚᱱᱟᱜᱮ ᱥᱚᱛᱚ, ᱚᱱᱟᱛᱮ ᱟᱠᱚᱣᱟᱜ ᱫᱷᱚᱨᱚᱢ ᱫᱚ ᱥᱟᱹᱨᱤ ᱠᱟᱱᱟ ᱢᱮᱱᱛᱮ᱾ ᱛᱚᱵᱮ ᱥᱟᱨᱱᱟ ᱛᱟᱞᱟᱨᱮ ᱥᱟᱹᱨᱤᱜᱮ ᱥᱚᱞᱚ ᱵᱚᱠᱚᱜ ᱢᱮᱱᱟᱜ ᱟᱠᱟᱫ ᱵᱚᱱ ᱛᱮ ᱵᱟᱝ ᱫᱚ ᱱᱚᱣᱟ ᱤᱫᱤ ᱠᱟᱛᱮ ᱦᱚᱸ ᱠᱟᱛᱷᱟ ᱵᱟᱝ ᱠᱚ ᱨᱟᱠᱟᱵ ᱫᱟᱲᱮᱭᱟᱜ ᱠᱟᱱᱟ᱾ ᱛᱮᱦᱮᱧ ᱡᱩᱫᱤ ᱢᱟᱦᱟᱫᱮᱵ ᱢᱟᱨᱰᱤ ᱜᱚᱢᱠᱮ ᱠᱟᱛᱷᱟᱭ ᱢᱮᱱ ᱠᱮᱜᱼᱟ, ᱱᱚᱣᱟ ᱤᱫᱤ ᱠᱟᱛᱮ ᱢᱟ ᱟᱵᱚᱨᱮᱱ ᱫᱚᱨᱚᱫᱤᱭᱟᱹ, ᱟᱵᱚᱨᱮᱱ ᱵᱤᱪᱟᱹᱨᱤᱭᱟᱹ, ᱟᱵᱚᱨᱮᱱ ᱜᱟᱹᱠᱷᱩᱲᱤᱭᱟᱹ ᱪᱮᱫ ᱠᱟᱛᱷᱟ ᱦᱚᱸ ᱵᱟᱠᱚ ᱢᱮᱱ ᱫᱟᱲᱮᱭᱟᱜ ᱠᱟᱱ ᱛᱟᱵᱚᱱᱟ᱾ ᱱᱚᱣᱟ ᱠᱟᱛᱷᱟ ᱜᱮ ᱡᱩᱫᱤ ᱡᱟᱦᱟᱸ ᱵᱤᱫᱩ ᱪᱟᱸᱫᱟᱱ ᱫᱚ ᱢᱤᱫᱴᱟᱝ ᱰᱨᱟᱢᱟ ᱨᱮᱱ ᱦᱤᱨᱳ ᱦᱤᱨᱳᱭᱤᱱ ᱠᱟᱱᱟ ᱠᱤᱱ, ᱱᱚᱣᱟ ᱠᱟᱛᱷᱟ ᱜᱮ ᱡᱩᱫᱤ ᱥᱟᱫᱷᱟᱨᱚᱱ ᱢᱟᱹᱱᱢᱤ, ᱥᱟᱫᱷᱟᱨᱚᱱ ᱦᱚᱲᱮ ᱢᱮᱱ ᱠᱮᱭᱟ, ᱮᱱᱠᱷᱟᱱ ᱱᱚᱣᱟ ᱤᱫᱤ ᱠᱟᱛᱮ ᱥᱳᱥᱟᱞ ᱢᱤᱰᱤᱭᱟ ᱛᱟᱞᱟᱛᱮ ᱦᱩ ᱦᱟᱨᱞᱟ ᱜᱚᱴᱟ ᱜᱮ ᱯᱮᱨᱮᱡ ᱠᱚᱜᱼᱟ᱾ ᱱᱚᱣᱟ ᱠᱟᱛᱷᱟ ᱜᱮ ᱦᱩᱱᱟᱹᱝ ᱵᱤᱴᱤ ᱥᱚᱨᱢᱤᱞᱟ ᱦᱮᱢᱵᱨᱚᱢ ᱦᱟᱸᱥᱫᱟᱜ ᱜᱮ ᱢᱮᱱ ᱠᱮ, ᱱᱚᱣᱟ ᱠᱟᱛᱷᱟ ᱜᱮ ᱦᱩᱱᱟᱹᱝ ᱥᱟᱱᱛᱟᱲᱤ ᱵᱨᱚ ᱵᱚᱭᱦᱟ ᱛᱟᱹᱠᱤᱱ ᱜᱮᱠᱤᱱ ᱢᱮᱱ ᱠᱮ, ᱱᱚᱣᱟ ᱠᱟᱛᱷᱟ ᱜᱮ ᱡᱩᱫᱤ ᱤᱧ ᱜᱮ ᱦᱩᱱᱟᱹᱝ ᱤᱧ ᱢᱮᱱ ᱠᱮ, ᱢᱮᱱᱠᱷᱟᱱ ᱱᱚᱣᱟ ᱤᱫᱤ ᱠᱟᱛᱮ ᱜᱮ ᱦᱩᱱᱟᱹᱝ ᱟᱹᱰᱤ ᱜᱚᱴᱟᱝ ᱠᱟᱛᱷᱟ ᱥᱚᱫᱚᱨ ᱠᱚᱜᱼᱟ, ᱥᱟᱢᱟᱝ ᱠᱚᱜᱼᱟ, ᱜᱚᱴᱟ ᱜᱮ ᱦᱩ ᱦᱟᱨᱞᱟ ᱠᱚᱜᱼᱟ᱾ ᱥᱳᱥᱟᱞ ᱢᱤᱰᱤᱭᱟ ᱛᱟᱞᱟ ᱨᱮᱱᱟᱜ ᱡᱷᱚᱨᱠᱟ ᱫᱩᱣᱟᱹᱨᱮᱢ ᱡᱷᱤᱡ ᱞᱮᱠᱷᱟᱱ, ᱞᱟᱲᱟᱜ ᱞᱮᱠᱷᱟᱱ, ᱤᱧᱟᱹᱜ, ᱥᱚᱨᱢᱤᱞᱟᱣᱟᱜ, ᱥᱟᱱᱛᱟᱲᱤ ᱵᱨᱚᱣᱟᱜ, ᱟᱨᱦᱚᱸ ᱱᱚᱝᱠᱟ ᱜᱮ ᱦᱩᱰᱤᱧ ᱢᱟᱨᱟᱝ ᱵᱚᱭᱦᱟ ᱢᱤᱥᱤ ᱠᱚᱣᱟᱜ ᱠᱟᱛᱷᱟ ᱚᱰᱚᱠ ᱠᱚᱜᱼᱟ᱾ ᱡᱩᱫᱤ ᱱᱚᱣᱟ ᱠᱟᱛᱷᱟ ᱜᱮᱠᱚ ᱢᱮᱱ ᱠᱮ, ᱱᱚᱣᱟ ᱠᱟᱛᱷᱟ ᱜᱮᱞᱮ ᱢᱮᱱ ᱠᱮ ᱡᱮ ᱵᱤᱫᱩ ᱪᱟᱸᱫᱟᱱ ᱫᱚ ᱢᱤᱫᱴᱟᱝ ᱰᱨᱟᱢᱟ ᱨᱮᱱ ᱦᱤᱨᱳ ᱦᱤᱨᱳᱭᱤᱱ ᱠᱟᱱᱟ ᱠᱤᱱ᱾ ᱛᱚᱵᱮ ᱛᱮᱦᱮᱧ ᱫᱚ ᱢᱟᱦᱟᱫᱮᱵ ᱫᱚ ᱢᱟᱦᱟᱫᱮᱵ, ᱢᱟᱦᱟᱫᱮᱵ ᱢᱟᱨᱰᱤ ᱢᱮᱱ ᱟᱠᱟᱫ ᱛᱮ ᱡᱚᱛᱚ ᱵᱚᱨ ᱵᱚᱛᱚᱨ ᱨᱮ ᱢᱮᱱᱟᱜ ᱟᱠᱟᱫ ᱠᱚᱣᱟ᱾ ᱡᱚᱛᱚᱣᱟᱜ ᱢᱚᱱᱮ ᱡᱤᱣᱤ ᱨᱮ ᱞᱩᱠᱩᱫ ᱢᱮᱱᱟᱜᱼᱟ, ᱚᱱᱟᱛᱮ ᱢᱤᱫ ᱢᱚᱪᱟ ᱠᱟᱛᱷᱟ ᱵᱟᱝ ᱠᱚ ᱨᱚᱲ ᱫᱟᱲᱮᱭᱟᱜ ᱠᱟᱱᱟ᱾ ᱡᱟᱦᱟᱸ ᱫᱚ ᱵᱤᱫᱩ ᱪᱟᱸᱫᱟᱱ ᱫᱚ ᱰᱨᱟᱢᱟ ᱨᱮᱱ, ᱯᱷᱤᱞᱢ ᱨᱮᱱ, ᱠᱟᱹᱦᱱᱤ ᱨᱮᱱ ᱦᱤᱨᱳ ᱦᱤᱨᱳᱭᱤᱱ ᱠᱟᱱᱟ ᱠᱤᱱ᱾ ᱛᱚᱵᱮ ᱞᱤᱪᱟᱹᱲ ᱫᱚ ᱚᱠᱟᱨᱮ? ᱛᱮᱦᱮᱧ ᱢᱟᱦᱟᱫᱮᱵ ᱢᱟᱨᱰᱤ ᱜᱚᱢᱠᱮ ᱱᱚᱣᱟ ᱠᱟᱛᱷᱟᱭ ᱢᱮᱱ ᱠᱮᱜᱼᱟ, ᱵᱤᱫᱩ ᱪᱟᱸᱫᱟᱱᱟᱜ ᱠᱷᱚᱸᱰ ᱚᱠᱟᱨᱮ, ᱚᱠᱟ ᱞᱮᱠᱟ ᱵᱤᱱᱛᱤ ᱵᱟᱠᱷᱮᱬ ᱢᱮᱱᱟᱜᱼᱟ, ᱚᱠᱟ ᱨᱮᱵᱚ ᱯᱟᱱᱛᱮ ᱠᱤᱱᱟ, ᱚᱠᱟ ᱨᱮᱵᱚ ᱯᱟᱸᱡᱟ ᱠᱤᱱᱟ? ᱵᱟᱝ ᱫᱚ ᱤᱧ ᱦᱚᱧ ᱢᱮᱱᱟ, ᱢᱟᱦᱟᱫᱮᱵ ᱢᱟᱨᱰᱤ ᱜᱚᱢᱠᱮ ᱡᱟᱦᱟᱸ ᱠᱟᱛᱷᱟᱭ ᱢᱮᱱᱮᱜᱼᱟ, ᱚᱱᱟ ᱫᱚ ᱥᱟᱹᱨᱤ ᱜᱮᱭᱟ, ᱚᱱᱟ ᱫᱚ ᱥᱚᱛᱚ ᱜᱮᱭᱟ᱾ ᱛᱚᱵᱮ ᱱᱚᱣᱟ ᱞᱮᱠᱟᱱ ᱠᱟᱛᱷᱟ ᱡᱩᱫᱤ ᱟᱨᱦᱚᱸ ᱵᱚ ᱢᱮᱱᱟ ᱦᱤᱡᱩᱜ ᱠᱟᱱ ᱫᱤᱱ ᱨᱮ, ᱚᱠᱚᱭ ᱧᱮᱞ ᱟᱠᱟᱫ ᱠᱚᱣᱟ ᱥᱤᱫᱚ ᱠᱟᱹᱱᱦᱩ? ᱚᱠᱚᱭ ᱧᱮᱞ ᱟᱠᱟᱫ ᱠᱚᱣᱟ ᱵᱤᱨᱥᱟ ᱢᱩᱱᱰᱟ? ᱚᱠᱚᱭ ᱧᱮᱞ ᱟᱠᱟᱫ ᱠᱚᱣᱟ ᱪᱟᱸᱫᱽ ᱵᱷᱟᱭᱨᱳ? ᱚᱠᱚᱭ ᱧᱮᱞ ᱟᱠᱟᱫ ᱠᱚᱣᱟ ᱯᱷᱩᱞᱳ ᱡᱷᱟᱱᱳ? ᱛᱚᱵᱮ ᱚᱱᱟ ᱞᱮᱠᱟᱱ ᱠᱟᱛᱷᱟ ᱜᱮ ᱱᱤᱛᱚᱜ ᱧᱮᱞᱚᱜᱚᱜ᱾ ᱤᱧ ᱫᱩᱧ ᱢᱮᱱᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱫᱚ ᱢᱤᱫ ᱵᱚᱸᱜᱟ ᱞᱮᱠᱟᱱ ᱦᱚᱲ ᱠᱟᱱᱟ ᱠᱤᱱ ᱛᱟᱦᱮᱸᱫ᱾ ᱵᱚᱸᱜᱟ ᱩᱛᱟᱹᱨ ᱠᱟᱱ ᱜᱮᱭᱟ ᱠᱤᱱ᱾ ᱛᱮᱦᱮᱧ ᱩᱱᱠᱤᱱᱟᱜ ᱢᱮᱫ ᱨᱮᱜᱮ ᱚᱞ, ᱟᱵᱚᱣᱟᱜ ᱡᱟᱱᱟᱢ ᱟᱲᱟᱝ, ᱟᱵᱚᱣᱟᱜ ᱚᱞ ᱪᱤᱠᱤ ᱯᱟᱥᱱᱟᱣ ᱮᱱᱟ, ᱡᱟᱦᱟᱸ ᱫᱚ ᱪᱟᱸᱫᱚ ᱛᱟᱨᱟᱥ ᱛᱮ ᱟᱹᱨᱥᱤ ᱡᱷᱟᱞᱠᱟᱣ ᱞᱮᱠᱟ ᱡᱷᱟᱞᱠᱟᱣ ᱮᱱᱛᱮ ᱟᱹᱠᱤᱱ ᱯᱩᱥᱴᱟᱹᱣ ᱥᱟᱺᱦᱤᱡ ᱠᱤᱱ ᱧᱮᱧᱟᱢ ᱠᱮᱫ ᱛᱮ ᱟᱵᱚ ᱠᱚ ᱛᱟᱞᱟ ᱨᱮᱠᱤᱱ ᱥᱚᱫᱚᱨ ᱟᱠᱟᱫ, ᱥᱟᱢᱟᱝ ᱟᱠᱟᱫ᱾ ᱛᱚᱵᱮ ᱤᱧ ᱫᱚ ᱱᱚᱣᱟ ᱜᱤᱧ ᱢᱮᱱᱟ, ᱟᱡᱟᱜ ᱢᱮᱫ ᱫᱚ ᱟᱹᱰᱤ ᱡᱚᱥᱟᱱᱟ, ᱟᱹᱰᱤ ᱯᱷᱟᱨᱪᱟ ᱟᱱᱟ, ᱟᱹᱰᱤ ᱯᱷᱩᱨᱪᱟᱹ ᱟᱱᱟ᱾ ᱡᱟᱦᱟᱸ ᱫᱚ ᱟᱵᱚ ᱚᱞ ᱪᱤᱠᱤ ᱡᱟᱱᱟᱢ ᱯᱟᱹᱨᱥᱤ ᱠᱤᱱ ᱧᱮᱧᱟᱢ ᱠᱟᱛᱮ ᱠᱤᱱ ᱩᱴᱠᱟᱹᱣ ᱚᱰᱚᱠ ᱟᱠᱟᱫ, ᱢᱟᱱᱮ ᱟᱹᱠᱤᱱ ᱦᱚᱸ ᱵᱤᱫᱩ ᱪᱟᱸᱫᱟᱱ ᱫᱚᱠᱤᱱ ᱧᱮᱞ ᱟᱠᱟᱫ ᱠᱤᱱᱟ ᱟᱨ ᱠᱤᱱ ᱧᱮᱧᱟᱢ ᱟᱠᱟᱫ ᱠᱤᱱᱟ᱾ ᱟᱨ ᱚᱱᱟᱜᱮ ᱟᱹᱠᱤᱱ ᱫᱚ ᱯᱚᱛᱚᱵ ᱯᱩᱛᱷᱤ ᱨᱮ ᱠᱟᱹᱦᱱᱤ ᱟᱫᱷᱟᱨ ᱛᱮᱠᱤᱱ ᱪᱷᱟᱯᱟ ᱥᱚᱫᱚᱨ ᱟᱠᱟᱫ ᱠᱤᱱᱟ᱾ ᱚᱱᱟ ᱛᱮᱜᱮ ᱤᱧ ᱫᱩᱧ ᱢᱮᱱᱟ, ᱵᱤᱫᱩ ᱪᱟᱸᱫᱟᱱ ᱦᱚᱸ ᱡᱟᱱᱟᱢ ᱞᱮᱱᱟ ᱠᱤᱱ, ᱚᱯᱮᱞ ᱞᱮᱱᱟ ᱠᱤᱱ᱾ ᱚᱱᱟ ᱤᱫᱤ ᱠᱟᱛᱮ ᱜᱮ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱟᱹᱠᱤᱱᱟᱜ ᱚᱱᱟ ᱵᱟᱨᱭᱟ ᱯᱩᱥᱴᱟᱹ ᱯᱩᱥᱴᱤ ᱯᱷᱩᱨᱪᱟᱹ ᱢᱮᱫ ᱛᱮᱠᱤᱱ ᱧᱮᱧᱟᱢ ᱞᱮᱫ ᱠᱤᱱᱟ᱾ ᱚᱱᱟᱛᱮ ᱟᱹᱠᱤᱱᱟᱜ ᱡᱟᱦᱟᱸ ᱫᱚ ᱮᱦᱚᱵ ᱠᱷᱚᱱ ᱢᱩᱪᱟᱹᱫ ᱫᱷᱟᱹᱨᱤᱡ ᱠᱟᱛᱷᱟ ᱠᱤᱱ ᱞᱟᱹᱭ ᱟᱠᱟᱫ, ᱥᱚᱫᱚᱨ ᱟᱠᱟᱫ, ᱥᱟᱢᱟᱝ ᱟᱠᱟᱫ᱾ ᱦᱳᱭ, ᱤᱧ ᱫᱚ ᱵᱟᱹᱧ ᱯᱟᱲᱦᱟᱣ ᱟᱠᱟᱫ ᱵᱤᱫᱩ ᱪᱟᱸᱫᱟᱱ, ᱵᱟᱹᱧ ᱵᱟᱲᱟᱭᱟ, ᱵᱟᱹᱧ ᱧᱮᱞ ᱟᱠᱟᱫ ᱚᱱᱟ ᱯᱚᱛᱚᱵ ᱯᱩᱛᱷᱤ ᱛᱤᱱᱟᱹᱜ ᱢᱟᱨᱟᱝᱟ, ᱛᱤᱱᱟᱹᱜ ᱚᱥᱟᱨᱟ, ᱛᱤᱱᱟᱹᱜ ᱞᱟᱹᱴᱩᱣᱟ, ᱛᱤᱱᱟᱹᱜ ᱡᱤᱞᱤᱧ ᱠᱟᱹᱦᱱᱤ ᱠᱟᱱᱟ᱾ ᱮᱱᱛᱮ ᱨᱮᱦᱚᱸ ᱤᱧᱟᱹᱜ ᱱᱚᱣᱟ ᱥᱟᱫᱷᱟᱨᱚᱱ ᱱᱚᱞᱮᱡᱽ, ᱤᱧᱟᱹᱜ ᱱᱚᱣᱟ ᱜᱟᱹᱦᱤᱨ ᱢᱚᱱᱮ ᱚᱱᱛᱚᱨ ᱡᱤᱣᱤ ᱱᱚᱣᱟ ᱠᱟᱛᱷᱟᱭ ᱩᱭᱦᱟᱹᱨᱮᱜᱼᱟ, ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱠᱤᱱ ᱪᱷᱟᱯᱟ ᱥᱚᱫᱚᱨ ᱟᱠᱟᱫ ᱵᱤᱫᱩ ᱪᱟᱸᱫᱟᱱ, ᱩᱱᱠᱤᱱ ᱫᱚᱠᱤᱱ ᱵᱚᱸᱜᱟ ᱠᱟᱱ ᱜᱮᱭᱟ ᱠᱤᱱ, ᱵᱩᱨᱩ ᱠᱟᱱ ᱜᱮᱭᱟ ᱠᱤᱱ, ᱵᱟᱝ ᱠᱟᱱᱟ ᱠᱤᱱ ᱯᱷᱤᱞᱢ ᱨᱤᱱ, ᱡᱟᱛᱨᱟ ᱨᱤᱱ, ᱰᱨᱟᱢᱟ ᱨᱤᱱ ᱦᱤᱨᱳ ᱦᱤᱨᱳᱭᱤᱱ ᱫᱚ᱾ ᱡᱩᱫᱤ ᱢᱚᱦᱟᱫᱮᱵ ᱢᱟᱨᱰᱤ ᱜᱚᱢᱠᱮ ᱛᱟᱹᱠᱤᱱ ᱞᱮᱠᱟ ᱡᱚᱛᱚ ᱦᱚᱲ ᱵᱚ ᱠᱩᱞᱤᱭᱟ, ᱮᱱᱠᱷᱟᱱ ᱚᱠᱚᱭ ᱦᱚᱸ ᱵᱚᱸᱜᱟ ᱵᱩᱨᱩ ᱫᱚ ᱵᱟᱝ ᱠᱚ ᱞᱮᱠᱷᱟᱜᱼᱟ᱾ ᱵᱤᱨ ᱵᱟᱱᱴᱟ ᱦᱚᱸ ᱵᱟᱵᱚ ᱵᱚᱸᱜᱟ ᱵᱩᱨᱩ ᱟᱠᱚ᱾ ᱤᱧ ᱞᱮᱠᱟᱱ ᱦᱚᱲ ᱡᱩᱫᱤ ᱟᱨᱦᱚᱸ ᱟᱹᱰᱤ ᱟᱭᱢᱟ ᱦᱚᱲ ᱠᱚ ᱚᱰᱚᱠᱚᱜᱼᱟ, ᱱᱩᱠᱩ ᱡᱩᱫᱤ ᱱᱚᱣᱟ ᱠᱟᱛᱷᱟ ᱠᱚ ᱠᱩᱞᱤᱭᱟ ᱡᱮ ᱵᱤᱫᱩ ᱪᱟᱸᱫᱟᱱ ᱢᱟ ᱰᱨᱟᱢᱟ ᱨᱤᱱ ᱦᱤᱨᱳ ᱦᱤᱨᱳᱭᱤᱱ ᱠᱟᱱ ᱜᱮᱭᱟ ᱠᱤᱱ, ᱴᱷᱤᱠ ᱜᱮᱭᱟ, ᱢᱚᱦᱟᱫᱮᱵ ᱢᱟᱨᱰᱤ ᱜᱚᱢᱠᱮ ᱛᱟᱹᱠᱤᱱᱟᱜ ᱠᱟᱛᱷᱟ ᱜᱮᱵᱚ ᱨᱟᱠᱟᱵᱟ ᱡᱮ ᱩᱱᱠᱤᱭᱟᱜ ᱜᱮ ᱥᱟᱹᱨᱤ ᱠᱚᱜ ᱢᱟ᱾ ᱱᱚᱝᱠᱟ ᱜᱮ ᱡᱩᱫᱤ ᱟᱹᱰᱤ ᱟᱭᱢᱟ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚᱠᱚ ᱢᱮᱱᱟ, ᱟᱪᱪᱷᱟ ᱦᱮᱸᱛᱮ, ᱵᱤᱨᱥᱟ ᱢᱩᱱᱰᱟ ᱦᱟᱜ ᱠᱟᱹᱦᱱᱤ ᱠᱟᱛᱷᱟ ᱢᱟ ᱢᱮᱱᱟᱜ ᱟᱠᱟᱫ ᱜᱮᱭᱟ, ᱢᱮᱱᱠᱷᱟᱱ ᱚᱠᱚᱭ ᱠᱚᱯᱮ ᱢᱮᱥᱟ ᱞᱮᱱᱟ? ᱪᱮᱫ ᱟᱯᱮ ᱯᱮ ᱧᱮᱞ ᱞᱮᱫᱮᱭᱟ? ᱡᱟᱦᱟᱸ ᱫᱚ ᱥᱤᱫᱚ ᱠᱟᱹᱱᱦᱩ ᱛᱮᱠᱚ ᱠᱚ ᱞᱟᱹᱲᱦᱟᱹᱭ ᱞᱮᱱᱟ, ᱪᱮᱫ ᱟᱯᱮ ᱩᱱ ᱡᱚᱦᱚᱜ ᱫᱚᱯᱮ ᱧᱮᱞ ᱞᱟᱜ ᱠᱤᱱᱟ? ᱪᱮ ᱩᱱᱠᱤᱱ ᱫᱚᱯᱮ ᱜᱚᱲᱚ ᱟᱠᱟᱫ ᱠᱤᱱᱟ? ᱱᱚᱣᱟ ᱢᱟ ᱯᱚᱛᱚᱵ ᱟᱨ ᱯᱩᱛᱷᱤ ᱨᱮᱜᱮ ᱢᱮᱱᱟᱜ ᱟᱠᱟᱫ᱾ ᱯᱷᱩᱞᱳ ᱡᱷᱟᱱᱚ, ᱚᱱᱠᱟ ᱜᱮ ᱡᱟᱦᱟᱸ ᱛᱤᱱᱟᱹᱜ ᱜᱮ ᱵᱟᱵᱟ ᱛᱤᱞᱠᱟᱹ ᱠᱚ ᱢᱮᱱᱟᱜ ᱟᱠᱟᱫ ᱠᱚᱣᱟ, ᱱᱩᱠᱩ ᱦᱚᱸᱛᱚ ᱱᱤᱛᱚᱜ ᱵᱟᱝ ᱵᱚᱱ ᱧᱮᱞ ᱟᱠᱟᱫ ᱠᱚᱣᱟ᱾ ᱱᱤᱛᱚᱜ ᱡᱟᱦᱟᱸ ᱢᱮᱱᱟᱜ ᱟᱠᱟᱫ ᱵᱚᱱᱟ ᱟᱵᱚ ᱢᱟᱹᱱᱢᱤ ᱠᱚ, ᱟᱵᱚ ᱦᱚᱲ ᱠᱚ, ᱚᱠᱚᱭ ᱦᱚᱸᱛᱚ ᱵᱟᱵᱚᱱ ᱧᱮᱞ ᱟᱠᱟᱫ ᱠᱚᱣᱟ᱾ ᱱᱩᱠᱩ ᱦᱚᱸᱛᱚ ᱯᱚᱛᱚᱵ ᱟᱨ ᱯᱩᱛᱷᱤ ᱠᱚᱨᱮ ᱜᱮ ᱢᱮᱱᱟᱜ ᱟᱠᱟᱫ᱾ ᱛᱚᱵᱮ ᱱᱩᱠᱩ ᱦᱚᱸ ᱟᱵᱚ ᱢᱮᱱ ᱫᱟᱲᱮᱭᱟᱠᱚᱣᱟ ᱪᱮᱫ? ᱱᱩᱠᱩ ᱦᱚᱸ ᱠᱟᱹᱦᱱᱤ ᱨᱮᱱ ᱦᱤᱨᱳ ᱦᱤᱨᱳᱭᱤᱱ ᱠᱟᱱᱟ ᱠᱤᱱ᱾ ᱛᱚᱵᱮ ᱦᱤᱱᱫᱩ ᱫᱷᱚᱨᱚᱢ ᱨᱮᱱᱟᱜ ᱡᱟᱦᱟᱸ ᱛᱤᱱᱟᱹᱜ ᱜᱮ ᱯᱚᱛᱚᱵ ᱯᱩᱛᱷᱤ ᱦᱚᱲ ᱠᱚᱣᱟᱜ ᱢᱚᱪᱟ ᱨᱮᱜᱮ ᱟᱸᱡᱚᱢᱚᱜᱼᱟ, ᱡᱚᱛᱚ ᱜᱮᱛᱚ ᱵᱚᱸᱜᱟ ᱵᱩᱨᱩ ᱠᱟᱱᱟ ᱠᱚ᱾ ᱵᱟᱝ ᱫᱚ ᱧᱮᱞ ᱟᱠᱟᱫᱮᱭᱟ ᱚᱠᱚᱭ ᱨᱟᱢ, ᱵᱟᱝ ᱫᱚ ᱧᱮᱞ ᱟᱠᱟᱫᱮᱭᱟ ᱚᱠᱚᱭ ᱥᱤᱛᱟ, ᱵᱟᱝ ᱫᱚ ᱧᱮᱞ ᱟᱠᱟᱫᱮᱭᱟ ᱚᱠᱚᱭ ᱦᱚᱱᱩᱢᱟᱱ, ᱵᱟᱝ ᱫᱚ ᱧᱮᱞ ᱟᱠᱟᱫᱮᱭᱟ ᱚᱠᱚᱭ ᱵᱤᱥᱱᱩ, ᱵᱟᱝ ᱫᱚ ᱧᱮᱞ ᱟᱠᱟᱫᱮᱭᱟ ᱚᱠᱚᱭ ᱠᱨᱤᱥᱱᱟ᱾ ᱦᱤᱱᱫᱩ ᱫᱷᱚᱨᱚᱢ ᱨᱮᱫᱚ ᱱᱚᱣᱟ ᱤᱫᱤ ᱠᱟᱛᱮ ᱰᱷᱮᱨ ᱪᱚᱨᱪᱟ, ᱟᱠᱚ ᱞᱟᱹᱜᱤᱫ ᱵᱩᱜᱤ ᱵᱟᱹᱲᱤᱡ ᱯᱷᱟᱨᱪᱟ ᱵᱟᱝ ᱚᱰᱚᱠᱚᱜᱼᱟ᱾ ᱢᱮᱱᱠᱷᱟᱱ ᱟᱵᱚ ᱥᱟᱱᱛᱟᱲ, ᱟᱵᱚ ᱟᱹᱫᱤᱵᱟᱹᱥᱤ, ᱟᱵᱚ ᱦᱚᱲ ᱵᱷᱤᱛᱤᱨ ᱨᱮᱜᱮ ᱱᱚᱝᱠᱟ ᱠᱩᱠᱞᱤ ᱫᱚ ᱪᱮᱫᱟᱜ? ᱟᱨ ᱱᱚᱝᱠᱟ ᱛᱤᱱᱟᱹᱜ ᱫᱤᱱ ᱵᱚ ᱠᱩᱯᱩᱞᱤᱜᱼᱟ? ᱟᱨ ᱚᱠᱚᱭ ᱚᱠᱚᱭ ᱵᱚᱸᱜᱟ ᱵᱩᱨᱩ ᱠᱚ ᱟᱵᱚᱨᱮᱱ ᱫᱚᱠᱚ ᱵᱟᱝ ᱠᱟᱱᱟ, ᱱᱚᱣᱟ ᱠᱚᱨᱮᱱᱟᱜ ᱦᱚᱸ ᱠᱩᱠᱞᱤ ᱤᱧ ᱢᱟᱧ ᱫᱚᱦᱚ ᱞᱮᱫ ᱜᱮᱭᱟ ᱩᱱᱤ ᱥᱤᱛᱩᱞᱟᱞ ᱥᱚᱨᱮᱱ ᱜᱚᱢᱠᱮ ᱛᱟᱹᱠᱤᱱ ᱴᱷᱮᱱ, ᱢᱮᱱᱠᱷᱟᱱ ᱚᱱᱟ ᱨᱮᱱᱟᱜ ᱯᱩᱥᱴᱟᱹᱣ ᱥᱟᱺᱦᱤᱡ ᱡᱚᱵᱟᱵ ᱫᱚ ᱵᱟᱹᱠᱤᱱ ᱮᱢ ᱫᱟᱲᱮ ᱟᱠᱟᱫᱟ᱾ ᱛᱮᱦᱮᱧ ᱱᱚᱣᱟ ᱜᱮ ᱫᱩᱠᱤᱧ ᱵᱩᱡᱷᱟᱹᱣᱟ, ᱛᱮᱦᱮᱧ ᱟᱵᱚᱨᱮᱱ ᱦᱚᱲ ᱟᱹᱰᱤ ᱟᱭᱢᱟ ᱠᱩᱠᱞᱤ ᱠᱚ ᱨᱟᱠᱟᱵᱮᱜᱼᱟ, ᱢᱮᱱᱠᱷᱟᱱ ᱦᱚᱲ ᱡᱟᱹᱱᱤ ᱦᱚᱲ ᱨᱟᱥᱮ, ᱵᱚᱦᱚᱜ ᱨᱮ ᱵᱩᱫᱽᱫᱷᱤ ᱛᱟᱦᱮᱱ ᱠᱷᱟᱱ ᱛᱤᱠᱤ ᱦᱩᱲᱩ ᱦᱚᱸᱢ ᱛᱟᱥᱮ, ᱱᱚᱣᱟ ᱞᱮᱠᱟ ᱤᱧ ᱢᱟᱧ ᱩᱭᱦᱟᱹᱨ ᱜᱚᱫᱟ᱾ ᱛᱮᱦᱮᱧ ᱚᱱᱮᱧ ᱢᱮᱱ ᱠᱮᱫ ᱢᱟᱲᱟᱝ ᱨᱮᱜᱮ, ᱤᱧ ᱞᱮᱠᱟᱱ ᱦᱚᱲ, ᱥᱟᱱᱛᱤ ᱵᱚᱨᱚ ᱵᱚᱭᱦᱟ ᱛᱟᱹᱠᱤᱱ ᱞᱮᱠᱟᱱ ᱦᱚᱲ, ᱵᱤᱴᱤ ᱥᱚᱨᱢᱤᱞᱟ ᱦᱮᱢᱵᱨᱚᱢ ᱛᱟᱹᱠᱤᱱ ᱞᱮᱠᱟᱱ ᱛᱤᱨᱞᱟᱹ ᱦᱚᱯᱚᱱ ᱡᱩᱫᱤ ᱱᱚᱣᱟ ᱠᱟᱛᱷᱟ ᱜᱮ ᱢᱮᱱ ᱠᱮᱭᱟᱭ, ᱥᱟᱹᱨᱤᱜᱮ ᱟᱹᱰᱤ ᱟᱭᱢᱟ ᱦᱚᱲ ᱦᱩᱲᱟᱹᱜ ᱯᱟᱲᱟᱜ ᱠᱟᱛᱷᱟ ᱠᱚ ᱨᱚᱲ ᱠᱮᱭᱟ, ᱥᱚᱫᱚᱨ ᱠᱮᱭᱟ ᱠᱚ, ᱥᱟᱢᱟᱝ ᱠᱮᱭᱟ ᱠᱚ, ᱡᱟᱦᱟᱸ ᱫᱚ ᱞᱩᱛᱩᱨ ᱨᱮ ᱟᱸᱡᱚᱢ ᱞᱮᱠᱷᱟᱱ ᱞᱩᱛᱩᱨ ᱨᱮ ᱵᱟᱝ ᱥᱟᱦᱟᱵᱼᱟ, ᱚᱱᱟ ᱵᱷᱤᱰᱤᱭᱳ ᱠᱚ ᱧᱮᱞ ᱞᱮᱠᱷᱟᱱ ᱢᱮᱫ ᱨᱮ ᱵᱟᱝ ᱥᱟᱦᱟᱵᱼᱟ, ᱩᱱᱟᱹᱜ ᱜᱟᱱ ᱠᱟᱛᱷᱟ ᱦᱩᱱᱟᱹᱝ ᱥᱚᱫᱚᱨ ᱥᱟᱢᱟᱝ ᱠᱚᱜᱼᱟ᱾ ᱵᱟᱝ ᱫᱚ ᱛᱮᱦᱮᱧ ᱱᱩᱭ ᱢᱟᱦᱟᱫᱮᱵ ᱤᱫᱤ ᱠᱟᱛᱮ ᱜᱮ ᱱᱚᱣᱟ ᱟᱠᱚᱴ ᱨᱮ ᱵᱟᱠᱚ ᱧᱮᱞᱚᱜᱚᱜ ᱠᱟᱱᱟ, ᱱᱚᱣᱟ ᱴᱮᱠᱟᱣ ᱫᱟᱨᱟᱢ ᱞᱟᱹᱜᱤᱫ ᱵᱟᱝᱠᱚ ᱧᱮᱞᱚᱜᱚᱜ ᱠᱟᱱᱟ᱾ ᱛᱚᱵᱮ ᱡᱟᱠ, ᱡᱟᱦᱟᱸ ᱜᱚᱫ ᱟᱠᱟᱱ ᱜᱮ, ᱡᱟᱦᱟᱸᱭ ᱡᱟᱦᱟᱸ ᱞᱮᱠᱟᱭ ᱠᱟᱹᱢᱤ ᱠᱟᱱᱟ ᱚᱱᱠᱟ ᱜᱮ ᱠᱟᱹᱢᱤ ᱢᱟᱭ᱾ ᱛᱚᱵᱮ ᱤᱧ ᱦᱚᱸ ᱡᱩᱫᱤ ᱱᱚᱣᱟ ᱠᱚ ᱢᱮᱱ ᱵᱟᱲᱟ ᱠᱟᱛᱮ ᱵᱟᱹᱲᱤᱡ ᱩᱛᱟᱹᱨᱤᱧ ᱵᱟᱹᱲᱤᱡᱮᱜᱼᱟ, ᱮᱱᱠᱷᱟᱱ ᱤᱧ ᱯᱮ ᱤᱠᱟᱹ ᱠᱟᱹᱧ ᱛᱟᱵᱚᱱᱟ ᱡᱩᱫᱤ ᱯᱮ ᱫᱟᱲᱮᱭᱟᱜ ᱠᱷᱟᱱ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱟᱯᱮ ᱠᱚᱴᱷᱮᱱ ᱛᱤᱱᱟᱹᱜ ᱜᱚᱴᱟᱝ ᱠᱩᱠᱞᱤ ᱱᱚᱣᱟ ᱜᱤᱧ ᱫᱚᱦᱚᱭ ᱛᱟᱵᱚᱱᱟ᱾ ᱟᱵᱚ ᱡᱩᱢᱤᱫᱚᱜ ᱟᱵᱚ ᱛᱤᱥ? ᱟᱵᱚ ᱢᱤᱫ ᱴᱷᱮᱱ ᱥᱟᱢᱴᱟᱣ ᱟᱵᱚ ᱛᱤᱥ? ᱤᱧ ᱢᱟ ᱱᱚᱣᱟ ᱠᱚ ᱧᱮᱞ ᱵᱟᱲᱟ ᱠᱟᱛᱮ ᱡᱩᱢᱤᱫᱚᱜ ᱨᱮᱱᱟᱜ ᱦᱚᱨ ᱰᱟᱦᱟᱨ ᱢᱟ ᱟᱹᱰᱤ ᱧᱟᱞᱟᱜ ᱜᱮᱧ ᱧᱟᱢᱮᱜᱼᱟ᱾ ᱛᱮᱦᱮᱧ ᱱᱚᱝᱠᱟ ᱜᱮ ᱡᱩᱫᱤ ᱢᱟᱦᱟᱫᱮᱵ ᱞᱮᱠᱟ ᱟᱨ ᱵᱟᱝᱢᱟ ᱥᱤᱛᱩᱞᱟᱞ ᱥᱚᱨᱮᱱ ᱞᱮᱠᱟ ᱠᱩᱠᱞᱤ ᱫᱤᱱᱟᱹᱢ ᱦᱤᱞᱳᱜ ᱨᱚᱜᱚᱲ ᱵᱚ ᱨᱟᱠᱟᱵᱟ, ᱮᱱᱠᱷᱟᱱ ᱡᱩᱢᱤᱫ ᱟᱵᱚ ᱛᱤᱥ? ᱛᱮᱦᱮᱧ ᱟᱵᱚ ᱠᱚᱢᱟ ᱵᱚ ᱢᱮᱱᱮᱜᱼᱟ, ᱟᱫᱚᱢ ᱠᱚᱢᱟ ᱵᱚ ᱢᱮᱱᱮᱜᱼᱟ, ᱟᱵᱚ ᱵᱚᱸᱜᱟ ᱵᱩᱨᱩᱜ ᱛᱮᱵᱚ ᱢᱤᱫᱚᱜᱼᱟ, ᱟᱵᱚᱣᱟᱜ ᱫᱷᱚᱨᱚᱢ ᱛᱮᱵᱚ ᱡᱩᱢᱤᱫᱚᱜᱼᱟ᱾ ᱢᱮᱱᱠᱷᱟᱱ ᱥᱟᱹᱨᱤ ᱫᱷᱚᱨᱚᱢ ᱵᱚᱭᱦᱟ ᱠᱚ, ᱜᱚᱢᱠᱮ ᱠᱚ, ᱱᱚᱣᱟ ᱠᱚ ᱢᱮᱱᱮᱜᱼᱟ, ᱟᱵᱚ ᱫᱚ ᱫᱷᱚᱨᱚᱢ ᱛᱮᱦᱚᱸ ᱵᱟᱵᱚ ᱢᱤᱫᱚᱜᱼᱟ, ᱪᱮ ᱵᱚᱸᱜᱟ ᱵᱩᱨᱩ ᱛᱮᱦᱚᱸ ᱵᱟᱵᱚ ᱡᱩᱢᱤᱫᱚᱜᱼᱟ᱾ ᱢᱮᱱᱠᱷᱟᱱ ᱛᱮᱦᱮᱧ ᱥᱟᱨᱱᱟ ᱢᱮᱱ ᱞᱮᱠᱷᱟᱱ ᱢᱟᱦᱞᱮ ᱪᱮᱢ ᱩᱭᱦᱟᱹᱨᱮᱭᱟ, ᱢᱩᱰᱟᱹᱢ ᱩᱭᱦᱟᱹᱨᱮᱭᱟ, ᱪᱮ ᱪᱤᱞᱤᱢ ᱩᱭᱦᱟᱹᱨᱮᱭᱟ, ᱢᱮᱱᱠᱷᱟᱱ ᱥᱟᱨᱱᱟ ᱨᱮᱫᱚ ᱟᱹᱰᱤ ᱥᱚᱞᱚᱜ ᱵᱚᱠᱚᱜ ᱜᱮᱭᱟ᱾ ᱚᱱᱟᱛᱮ ᱥᱟᱢᱴᱟᱣ ᱧᱟᱢ ᱠᱟᱛᱮ ᱥᱟᱹᱨᱤᱭᱟᱜ ᱠᱚ ᱞᱟᱹᱭᱮᱜᱼᱟ, ᱥᱟᱹᱨᱤᱭᱟᱜ ᱠᱚ ᱨᱚᱲᱮᱜᱼᱟ, ᱡᱟᱦᱟᱸ ᱫᱚ ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱫᱚᱠᱤᱱ ᱵᱟᱝ ᱠᱟᱱᱟ, ᱩᱱᱠᱤᱱ ᱫᱚ ᱰᱨᱟᱢᱟ ᱨᱮᱱ ᱦᱤᱨᱳ ᱦᱤᱨᱳᱭᱤᱱ ᱠᱟᱱᱟ ᱠᱤᱱ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱛᱮᱦᱮᱧ ᱫᱚ ᱚᱠᱟ ᱛᱮᱵᱚ ᱡᱩᱢᱤᱫᱚᱜᱼᱟ? ᱪᱮᱫ ᱛᱮᱵᱚ ᱥᱟᱢᱴᱟᱣᱟ? ᱛᱮᱦᱮᱧ ᱥᱟᱹᱨᱤ ᱨᱮᱢᱟ ᱥᱟᱹᱨᱤ ᱮᱠᱮᱱ ᱥᱟᱱᱛᱟᱲ ᱜᱮ, ᱛᱮᱦᱮᱧ ᱥᱟᱨᱱᱟ ᱨᱮᱢᱟ ᱥᱚᱞᱚᱜ ᱵᱚᱠᱚᱜ ᱥᱟᱱᱛᱟᱲ ᱢᱮᱥᱟ ᱥᱟᱶ ᱟᱹᱰᱤ ᱟᱭᱢᱟ ᱡᱟᱹᱛᱤ ᱜᱮ᱾ ᱛᱮᱦᱮᱧ ᱢᱤᱫ ᱜᱟᱸᱰᱚ ᱢᱤᱫ ᱯᱟᱹᱴᱤᱭᱟᱹ ᱫᱩᱲᱩᱵ ᱢᱟ ᱥᱟᱹᱨᱤ ᱫᱷᱚᱨᱚᱢ ᱦᱚᱲ ᱵᱟᱝᱠᱚ ᱨᱮᱵᱮᱱ ᱠᱟᱱᱟ᱾ ᱪᱤᱠᱟᱹᱛᱮ? ᱟᱵᱚ ᱫᱚ ᱥᱟᱨᱱᱟ ᱫᱷᱚᱨᱚᱢ ᱦᱚᱲ ᱫᱚ ᱟᱹᱰᱤ ᱥᱚᱞᱚᱜ ᱵᱚᱠᱚᱜ ᱢᱮᱱᱟᱜ ᱟᱠᱟᱫ ᱵᱚᱱᱟ, ᱟᱨ ᱟᱠᱚ ᱥᱟᱹᱨᱤ ᱫᱷᱚᱨᱚᱢ ᱦᱚᱲ ᱫᱚ ᱥᱟᱢᱴᱟᱣ ᱨᱮᱜᱮ ᱢᱮᱱᱟᱜ ᱟᱠᱟᱫ ᱠᱚᱣᱟ᱾ ᱚᱱᱟᱛᱮ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱢᱤᱫ ᱜᱟᱸᱰᱚ, ᱢᱤᱫ ᱯᱟᱹᱴᱭᱟᱹ, ᱢᱤᱫ ᱢᱟᱹᱪᱤ ᱫᱚ ᱫᱩᱲᱩᱵ ᱵᱟᱝ ᱜᱮ ᱦᱩᱭ ᱠᱚᱜᱼᱟ᱾ ᱛᱮᱦᱮᱧ ᱩᱱᱤ ᱜᱚᱢᱠᱮ ᱴᱷᱮᱱ ᱠᱩᱠᱞᱤ ᱛᱟᱦᱮᱸ ᱠᱟᱱᱟ, ᱟᱵᱚ ᱡᱩᱢᱤᱫᱚᱜ ᱟᱵᱚ ᱛᱤᱥ? ᱛᱚᱵᱮ ᱱᱚᱣᱟ ᱫᱚ ᱟᱹᱰᱤ ᱱᱟᱯᱟᱭ ᱠᱟᱛᱷᱟ ᱩᱭᱦᱟᱹᱨ ᱠᱮᱜᱼᱟ, ᱢᱮᱱᱠᱷᱟᱱ ᱡᱩᱢᱤᱫᱚᱜ ᱨᱮᱱᱟᱜ ᱩᱭᱦᱟᱹᱨ ᱫᱚ ᱟᱹᱰᱤ ᱧᱟᱞᱟᱜ ᱜᱮ ᱛᱟᱭ ᱧᱮᱧᱟᱢ ᱠᱮᱜᱼᱟ᱾ ᱛᱮᱦᱮᱧ ᱟᱡ ᱮ ᱢᱮᱱᱮᱜᱼᱟ, ᱡᱩᱢᱤᱫ ᱫᱚ ᱟᱹᱫᱤᱵᱟᱹᱥᱤ ᱛᱮᱜᱮ ᱵᱚ ᱡᱩᱢᱤᱫᱚᱜᱼᱟ, ᱢᱮᱱᱠᱷᱟᱱ ᱟᱹᱫᱤᱵᱟᱹᱥᱤ ᱢᱮᱱ ᱞᱮᱠᱷᱟᱱ ᱫᱚ ᱚᱠᱚᱭ? ᱱᱩᱭ ᱥᱤᱡ ᱠᱟᱹᱴᱩᱵ ᱟᱨ ᱱᱩᱭ ᱪᱤᱞᱤ ᱠᱟᱹᱴᱩᱵ ᱟᱨ ᱱᱩᱭ ᱪᱤᱞᱤ ᱠᱟᱹᱴᱩᱵ, ᱱᱩᱭ ᱪᱤᱞᱤ ᱠᱟᱹᱴᱩᱵ ᱟᱨ ᱱᱩᱭ ᱢᱩᱪᱟᱹᱫ ᱨᱮ ᱮᱸᱜᱟ ᱠᱟᱹᱴᱩᱵ᱾ ᱱᱚᱜᱼᱚ ᱱᱚᱝᱠᱟ ᱜᱮ ᱢᱮᱱᱟᱜ ᱟᱠᱟᱫ ᱠᱚᱣᱟ ᱟᱵᱚ ᱟᱹᱫᱤᱵᱟᱹᱥᱤ ᱨᱮ, ᱢᱮᱱᱠᱷᱟᱱ ᱟᱹᱫᱤᱵᱟᱹᱥᱤ ᱛᱮᱫᱚ ᱟᱡ ᱮ ᱡᱩᱢᱤᱫᱚᱜ ᱮ ᱨᱮᱵᱮᱱ ᱠᱟᱱᱟ᱾ ᱥᱟᱱᱛᱟᱲ, ᱞᱟᱲᱠᱟ, ᱢᱟᱦᱞᱮ, ᱢᱩᱰᱟᱹ, ᱮᱢᱟᱱ ᱛᱮᱢᱟᱱ ᱪᱤᱞᱤ ᱩᱨᱟᱹᱣ, ᱢᱮᱱᱠᱷᱟᱱ ᱟᱡ ᱟᱹᱫᱤᱵᱟᱹᱥᱤ ᱨᱮᱫᱚ ᱡᱩᱢᱤᱫᱚᱜ ᱮ ᱨᱮᱵᱮᱱ ᱠᱟᱱᱟ᱾ ᱟᱨ ᱥᱟᱨᱱᱟ ᱫᱚ ᱥᱤᱬᱤᱡ ᱜᱮ ᱵᱩᱡᱷᱟᱹᱣᱮᱫᱼᱟ᱾ ᱥᱟᱹᱨᱤᱜᱮ ᱥᱚᱛᱣᱟ, ᱥᱟᱹᱨᱤᱜᱮ ᱥᱚᱨᱮᱥᱟ, ᱱᱚᱣᱟ ᱠᱟᱛᱷᱟᱭ ᱢᱮᱱᱮᱫ ᱛᱟᱵᱚᱱᱟ᱾ ᱛᱚᱵᱮ ᱡᱟᱦᱟᱸ ᱛᱤᱱᱟᱹᱜ ᱠᱩᱠᱞᱤ ᱫᱚᱦᱚ ᱟᱠᱟᱫ, ᱤᱧ ᱦᱚᱸ ᱠᱩᱠᱞᱤ ᱨᱮᱱᱟᱜ ᱛᱮᱞᱟ ᱯᱟᱱᱛᱮ ᱠᱷᱚᱡᱟᱨ ᱠᱟᱛᱮ ᱟᱹᱰᱤ ᱩᱥᱟᱹᱨᱟᱧ ᱮᱢᱚᱜᱼᱟ ᱟᱨ ᱮᱢᱚᱜ ᱨᱮᱱᱟᱜ ᱤᱧ ᱠᱩᱨᱩᱢᱩᱴᱩᱭ ᱛᱟᱵᱚᱱᱟ᱾ ᱛᱚᱵᱮ ᱟᱯᱮ ᱥᱟᱱᱟᱢ ᱠᱚᱴᱷᱮᱱ ᱤᱧᱟᱹᱜ ᱠᱩᱠᱞᱤ ᱛᱟᱦᱮᱱᱟ, ᱛᱤᱥ ᱵᱚ ᱡᱩᱢᱤᱫᱚᱜᱼᱟ? ᱟᱨ ᱛᱤᱥ ᱱᱚᱝᱠᱟ ᱟᱵᱚᱨᱮᱱ ᱵᱚᱸᱜᱟ ᱵᱩᱨᱩ ᱵᱚ ᱯᱩᱥᱴᱟᱹᱣ ᱥᱟᱺᱦᱤᱡ ᱵᱚ ᱪᱤᱱᱦᱟᱹᱣ ᱠᱚᱣᱟ? ᱟᱨ ᱚᱞ ᱪᱤᱠᱤ ᱚᱠᱟ ᱦᱤᱞᱳᱜ ᱫᱷᱟᱹᱨᱤᱡ ᱪᱮ ᱚᱠᱟ ᱦᱤᱞᱳᱜ ᱫᱤᱱ ᱛᱮ ᱟᱵᱚ ᱵᱚ ᱩᱨᱩᱢᱟ, ᱟᱵᱚ ᱵᱚ ᱩᱭᱦᱟᱹᱨᱟ? ᱛᱮᱦᱮᱧ ᱡᱩᱢᱤᱫ ᱨᱮᱱᱟᱜ ᱢᱮᱱᱠᱷᱟᱱ ᱤᱧ ᱢᱟ ᱟᱹᱰᱤ ᱟᱞᱜᱟ, ᱟᱹᱰᱤ ᱩᱥᱟᱹᱨᱟᱧ ᱢᱮᱱ ᱜᱚᱫᱟ, ᱢᱤᱫ ᱰᱚᱸᱰᱮᱠ ᱨᱮᱵᱚ ᱡᱩᱢᱤᱫᱚᱜᱼᱟ, ᱡᱩᱫᱤ ᱟᱵᱚᱣᱟᱜ ᱡᱩᱢᱤᱫ ᱨᱮᱱᱟᱜ ᱩᱭᱦᱟᱹᱨ ᱛᱟᱦᱮᱱ ᱠᱷᱟᱱ᱾ ᱟᱵᱚᱣᱟᱜ ᱡᱩᱢᱤᱫ ᱨᱮᱱᱟᱜ ᱩᱭᱦᱟᱹᱨ ᱡᱩᱫᱤ ᱵᱟᱭ ᱛᱟᱦᱮᱱᱟ, ᱠᱷᱟᱹᱞᱤ ᱢᱚᱪᱟ ᱨᱮᱱᱟᱜ ᱨᱚᱲ ᱟᱲᱟᱝ ᱜᱮ ᱛᱟᱵᱚ ᱛᱟᱦᱮᱱᱟ ᱡᱩᱢᱤᱫᱚᱜ ᱨᱮᱱᱟᱜ, ᱮᱱᱠᱷᱟᱱ ᱚᱱᱮᱧ ᱢᱮᱱ ᱟᱠᱟᱫ, ᱟᱵᱚᱣᱟᱜ ᱡᱩᱢᱤᱫ ᱛᱮᱫᱚ ᱪᱟᱸᱫᱚ ᱦᱟᱹᱥᱩᱨ ᱠᱷᱚᱱ ᱪᱟᱸᱫᱚ ᱨᱟᱠᱟᱵᱼᱟ, ᱟᱨ ᱪᱟᱸᱫᱚ ᱨᱟᱠᱟᱵ ᱥᱮᱫ ᱪᱟᱸᱫᱚ ᱫᱚ ᱦᱟᱹᱥᱩᱨᱚᱜᱼᱟ, ᱡᱩᱫᱤ ᱟᱵᱚᱣᱟᱜ ᱡᱩᱢᱤᱫ ᱦᱩᱭᱩᱜ ᱠᱷᱟᱱ᱾ ᱪᱤᱠᱟᱹᱛᱮ ᱤᱧ ᱫᱚᱧ ᱧᱮᱧᱟᱢᱮᱫᱼᱟ ᱯᱩᱥᱴᱟᱹᱣ ᱥᱟᱺᱦᱤᱡ ᱟᱵᱚᱣᱟᱜ ᱡᱩᱢᱤᱫ ᱫᱚ ᱵᱟᱝ ᱦᱩᱭᱩᱜᱼᱟ᱾ ᱛᱮᱦᱮᱧ ᱥᱟᱱᱛᱟᱲ ᱵᱷᱤᱛᱤᱨ ᱨᱮᱜᱮ ᱥᱚᱞᱚᱜ ᱵᱚᱠᱚ, ᱥᱟᱨᱱᱟ ᱫᱷᱚᱨᱚᱢ, ᱥᱟᱹᱨᱤ ᱫᱷᱚᱨᱚᱢ, ᱦᱮᱱᱛᱮᱱ ᱵᱤᱫᱤᱱ ᱫᱷᱚᱨᱚᱢ, ᱚᱠᱚᱭ ᱪᱤᱞᱤ ᱫᱷᱚᱨᱚᱢ᱾ ᱢᱮᱱᱠᱷᱟᱱ ᱟᱵᱚᱣᱟᱜ ᱥᱟᱱᱛᱟᱲ ᱵᱷᱤᱛᱤᱨ ᱨᱮᱜᱮ ᱱᱚᱝᱠᱟᱱ ᱫᱷᱚᱨᱚᱢ ᱟᱹᱰᱤ ᱦᱤᱨᱠᱷᱟᱹ ᱨᱮᱱᱟᱜ, ᱟᱹᱰᱤ ᱞᱟᱡᱟᱯᱟᱲᱟ ᱨᱮᱱᱟᱜ ᱠᱟᱛᱷᱟ ᱠᱟᱱᱟ᱾ ᱥᱟᱹᱨᱤ ᱫᱷᱚᱨᱚᱢ ᱨᱮᱢᱟ ᱥᱟᱢᱴᱟᱣ ᱨᱮ, ᱢᱮᱱᱠᱷᱟᱱ ᱥᱟᱨᱱᱟ ᱫᱷᱚᱨᱚᱢ ᱨᱮ ᱛᱟᱹᱦᱩᱸ ᱥᱚᱞᱚᱜ ᱵᱚᱠᱚ ᱨᱮ, ᱚᱠᱚᱭ ᱫᱚ ᱦᱟᱺᱰᱤ ᱟᱨ ᱚᱠᱚᱭ ᱫᱚ ᱵᱮᱨᱮᱞ ᱫᱟᱜ᱾ ᱢᱮᱱᱠᱷᱟᱱ ᱱᱚᱝᱠᱟ ᱫᱚ ᱪᱮᱫᱟᱜ ᱟᱨ ᱛᱤᱱᱟᱹᱜ ᱫᱤᱱ? ᱛᱚᱵᱮ ᱱᱚᱣᱟ ᱤᱫᱤ ᱠᱟᱛᱮ ᱟᱹᱰᱤ ᱫᱩᱠ ᱤᱧ ᱵᱩᱡᱷᱟᱹᱣᱟ᱾ ᱤᱧ ᱥᱟᱶᱛᱮ ᱥᱟᱱᱟᱢ ᱦᱚᱲ ᱯᱮ ᱫᱩᱠᱩᱜᱼᱟ ᱢᱮᱱᱛᱮ ᱤᱧ ᱢᱟᱧ ᱩᱭᱦᱟᱹᱨᱟ᱾ ᱛᱚᱵᱮ ᱟᱯᱮᱭᱟᱜ ᱩᱭᱦᱟᱹᱨ ᱛᱤᱱᱟᱹᱜ ᱞᱟᱯᱷᱟᱝ ᱨᱮ, ᱛᱤᱱᱟᱹᱜ ᱪᱚᱴ ᱨᱮ, ᱵᱟᱝᱜᱤᱧ ᱥᱮᱴᱮᱨ ᱛᱤᱭᱳᱜ ᱫᱟᱲᱮᱭᱟᱜ ᱠᱟᱱᱟ᱾ ᱥᱟᱶᱛᱮ ᱤᱧ ᱵᱟᱹᱧ ᱴᱷᱤᱠᱟᱹ ᱫᱟᱲᱮᱭᱟᱜ ᱠᱟᱱᱟ ᱡᱮ ᱤᱧ ᱟᱯᱮ ᱠᱚ ᱛᱟᱞᱟᱛᱮ ᱱᱚᱣᱟ ᱵᱷᱤᱰᱤᱭᱳ ᱦᱚᱛᱮᱛᱮ ᱪᱮᱫ ᱤᱧ ᱨᱚᱨᱚᱲ ᱠᱟᱱᱟ, ᱪᱮᱫ ᱤᱧ ᱢᱮᱱ ᱡᱚᱝ ᱠᱟᱱᱟ᱾ ᱛᱚᱵᱮ ᱟᱯᱮ ᱡᱩᱫᱤ ᱯᱮ ᱩᱭᱦᱟᱹᱨᱮᱫᱼᱟ, ᱟᱯᱮ ᱡᱩᱫᱤ ᱯᱮ ᱴᱷᱤᱠᱟᱹ ᱧᱟᱢᱮᱫ ᱛᱟᱵᱚᱱᱟ ᱤᱧᱟᱹᱜ ᱨᱚᱲ, ᱮᱱᱠᱷᱟᱱ ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱟᱨ ᱤᱧᱟᱹᱜ ᱠᱩᱠᱞᱤ ᱨᱮᱱᱟᱜ ᱛᱮᱞᱟ ᱤᱢᱟᱹᱧ ᱛᱟᱵᱚᱱ ᱯᱮ᱾ ᱛᱤᱥ ᱵᱚ ᱡᱩᱢᱤᱫᱚᱜᱼᱟ? ᱚᱠᱟ ᱦᱤᱞᱳᱜ ᱟᱨ ᱚᱠᱟᱛᱮ? ᱵᱚᱸᱜᱟ ᱵᱩᱨᱩ ᱛᱮ ᱪᱮ ᱟᱵᱚᱣᱟᱜ ᱫᱷᱚᱨᱚᱢ ᱛᱮ? ᱛᱚᱵᱮ ᱱᱤᱭᱟᱹ ᱠᱚ ᱢᱮᱱ ᱵᱟᱲᱟ ᱠᱟᱛᱮ ᱤᱧᱟᱹᱜ ᱩᱭᱦᱟᱹᱨ ᱵᱤᱪᱟᱹᱨ ᱱᱚᱰᱮ ᱜᱤᱧ ᱰᱩᱜᱤᱭᱮᱫ ᱛᱟᱵᱚᱱᱟ᱾ ᱟᱨᱦᱚᱸ ᱚᱠᱛᱚ ᱠᱚ ᱧᱟᱢ ᱠᱷᱟᱱ ᱟᱯᱮ ᱠᱚ ᱛᱟᱞᱟᱛᱮ ᱱᱚᱝᱠᱟ ᱜᱮ ᱤᱧᱟᱹᱜ ᱩᱭᱦᱟᱹᱨ ᱵᱤᱪᱟᱹᱨᱤᱧ ᱥᱚᱫᱚᱨ ᱟᱯᱮᱭᱟᱹᱧ, ᱥᱟᱢᱟᱝ ᱟᱯᱮᱭᱟᱹᱧ᱾ ᱛᱚᱵᱮ ᱟᱯᱮ ᱪᱮᱫ ᱯᱮ ᱩᱭᱦᱟᱹᱨᱟ? ᱟᱸᱡᱚᱢ ᱠᱟᱛᱮ ᱪᱮᱫ ᱯᱮ ᱵᱩᱡᱷᱟᱹᱣ ᱛᱟᱵᱚᱱᱟ? ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱱᱤᱦᱟᱹᱛᱤ ᱯᱮ ᱥᱚᱫᱚᱨ ᱥᱟᱢᱟᱝ ᱟᱹᱧ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ ᱫᱮ ᱵᱤᱫᱩ ᱪᱟᱸᱫᱟᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱡᱟᱦᱟᱸ ᱛᱤᱱᱟᱹᱜ ᱜᱮ ᱯᱩᱨᱩᱫᱷᱩᱞ ᱢᱮᱱᱟᱜ ᱟᱠᱟᱫ ᱠᱚᱣᱟ ᱟᱵᱚᱨᱮᱱ ᱵᱤᱨ ᱵᱟᱱᱴᱟ ᱠᱚ, ᱥᱟᱱᱟᱢ ᱠᱚ ᱥᱟᱶᱛᱮ ᱫᱮ ᱟᱯᱮ ᱦᱚᱸ ᱡᱚᱦᱟᱨ᱾